ᱡᱚᱦᱟᱨ ᱜᱮ ᱥᱟᱱᱟᱢ ᱠᱚ, ᱟᱨ ᱢᱤᱫᱴᱮᱱ ᱛᱮᱦᱮᱧᱟᱜ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱥᱟᱯᱲᱟᱣ ᱡᱩᱛ ᱮᱱᱟᱞᱮ, ᱫᱟᱠᱟ ᱠᱚ ᱡᱚᱢ ᱵᱟᱲᱟ ᱦᱩᱭ ᱠᱟᱛᱮ ᱱᱤᱛᱚᱜ ᱞᱮ ᱚᱰᱚᱠᱚᱜ ᱠᱟᱱᱟ᱾ ᱱᱤᱛᱚᱜ ᱞᱮ ᱚᱰᱚᱠᱚᱜ ᱠᱟᱱᱟ ᱱᱟᱦᱟᱜ ᱚᱸᱰᱮ ᱠᱮᱣᱚᱱᱡᱷᱚᱨ ᱠᱷᱚᱱ ᱵᱟᱨᱤᱯᱟᱫᱟ, ᱡᱟᱦᱟᱸ ᱫᱚ ᱵᱷᱟᱵᱤ ᱛᱟᱠᱚ ᱚᱲᱟᱜ, ᱢᱟᱱᱮ ᱵᱟᱹᱦᱩ ᱛᱟᱠᱚ ᱚᱲᱟᱜ ᱱᱟᱦᱟᱜ ᱚᱸᱰᱮ ᱵᱟᱨᱤᱯᱟᱫᱟ᱾ ᱛᱚ ᱴᱨᱟᱱᱥᱯᱷᱟᱨ ᱦᱚᱸ ᱱᱟᱦᱟᱜ ᱵᱟᱨᱤᱯᱟᱫᱟ ᱨᱮᱜᱮ ᱦᱩᱭ ᱟᱠᱟᱱᱟ ᱱᱤᱛᱚᱝ ᱫᱚ᱾ ᱛᱚ ᱜᱟᱹᱰᱤ ᱨᱮ ᱥᱟᱢᱟᱱ ᱠᱚ ᱯᱮᱠ ᱡᱩᱛ ᱦᱩᱭᱮᱱᱟ᱾ ᱟᱨ ᱟᱫᱷᱟ ᱡᱟᱦᱟᱸ ᱠᱚ ᱥᱟᱢᱟᱱ ᱠᱚ ᱛᱟᱦᱮᱸ ᱞᱮᱱᱟ, ᱥᱮᱬᱟ ᱥᱟᱢᱟᱱ ᱠᱚ, ᱚᱱᱟ ᱠᱚᱫᱚ ᱟᱞᱮ ᱥᱟᱢᱵᱟᱣ ᱠᱮᱜᱼᱟ ᱞᱮ ᱰᱟᱞᱟ ᱴᱨᱟᱠ ᱨᱮ, ᱵᱟᱲᱟ ᱟᱞᱮ᱾ ᱛᱚ ᱱᱚᱜᱼᱚᱭ ᱛᱟᱨᱟ ᱱᱚᱣᱟ ᱜᱮ ᱱᱟᱦᱟᱜ ᱡᱟᱦᱟᱸ ᱛᱤᱱᱟᱹᱜ ᱢᱟᱨᱟᱝ ᱥᱟᱢᱟᱱ, ᱟᱞᱢᱟᱨᱤ ᱦᱩᱭᱮᱱᱟ, ᱯᱷᱨᱤᱡᱽ ᱦᱩᱭᱮᱱᱟ, ᱡᱟᱦᱟᱱᱟᱜ ᱜᱮ ᱟᱨᱦᱚᱸ ᱤᱥᱤᱱ ᱥᱟᱢᱟᱱ, ᱵᱟᱹᱴᱤ ᱛᱷᱟᱹᱨᱤ ᱦᱮᱸᱪᱮ, ᱟᱨ ᱥᱳᱯᱷᱟ ᱠᱚ ᱡᱚᱛᱚᱣᱟᱜ ᱯᱮᱠ ᱮᱱᱟ, ᱠᱟᱯᱲᱟ ᱥᱮ ᱞᱮᱠᱟᱨ ᱡᱚᱛᱚᱣᱟᱜ ᱚᱱᱟ ᱰᱟᱵᱵᱟ ᱵᱷᱤᱛᱤᱨ ᱠᱚᱨᱮ ᱯᱮᱠ ᱠᱟᱱᱟ, ᱡᱚᱛᱚ ᱚᱞ ᱴᱳᱴᱟᱞ ᱱᱚᱰᱮ ᱜᱮ ᱯᱮᱨᱮᱡ ᱮᱱᱟ ᱦᱮᱸᱥᱮ, ᱜᱟᱢᱞᱟ ᱠᱚ ᱤᱭᱟᱹ ᱠᱚ᱾ ᱟᱹᱰᱤ ᱰᱷᱮᱨ ᱥᱟᱢᱟᱱ ᱟᱨ ᱮᱠᱷᱚᱱ ᱱᱚᱛᱮ ᱠᱷᱚᱱ ᱚᱰᱚᱠ ᱡᱟᱨᱣᱟ ᱟᱠᱟᱱᱟ ᱴᱨᱟᱠ ᱨᱮ, ᱛᱚ ᱚᱱᱟ ᱞᱟᱹᱜᱤᱫ ᱛᱮ ᱚᱱᱟ ᱠᱚᱫᱚ ᱪᱟᱞᱟᱣ ᱦᱟᱛᱟᱲ ᱮᱱᱟ᱾ ᱟᱨ ᱱᱤᱛᱚᱜ ᱟᱞᱮ ᱪᱟᱞᱟᱜ ᱠᱟᱱᱟᱞᱮ᱾ ᱛᱚ ᱟᱠᱷᱨᱤ ᱵᱤᱫᱟᱭ, ᱵᱮᱴᱟ ᱛᱟᱹᱠᱤᱱ ᱥᱟᱶ ᱯᱷᱳᱴᱳ ᱠᱷᱤᱪᱟᱹᱜ ᱠᱟᱱᱟ ᱠᱚ, ᱱᱚᱜᱼᱚᱭ ᱧᱮᱞ ᱫᱟᱲᱮᱭᱟᱜ ᱯᱮ᱾ ᱛᱚ ᱱᱚᱣᱟ ᱢᱟ ᱵᱟᱰᱟᱭ ᱜᱮᱭᱟᱵᱚᱱ ᱠᱤ ᱥᱚᱨᱠᱟᱨᱤ ᱠᱟᱹᱢᱤ ᱦᱚᱲ ᱢᱟ ᱛᱮᱦᱮᱧ ᱱᱚᱰᱮ ᱠᱷᱟᱱ ᱜᱟᱯᱟ ᱦᱟᱸᱰᱮ, ᱛᱚ ᱚᱱᱠᱟ ᱜᱮ ᱵᱷᱟᱵᱤᱭᱟᱜ ᱦᱚᱸ ᱴᱨᱟᱱᱥᱯᱷᱟᱨ ᱦᱩᱭᱩᱜ ᱠᱟᱱᱟ, ᱰᱚᱠᱴᱚᱨ ᱠᱟᱱᱟᱭ ᱛᱚ, ᱮᱱᱠᱷᱟᱱ ᱫᱚ ᱚᱱᱟ ᱞᱟᱹᱜᱤᱫ ᱛᱮ ᱛᱮᱦᱮᱧ ᱫᱚ ᱱᱟᱦᱟᱜ ᱱᱚᱜᱼᱚᱭ ᱪᱟᱞᱟᱜ ᱠᱟᱱᱟᱞᱮ, ᱩᱰᱩᱠᱚᱜ ᱠᱟᱱᱟᱞᱮ᱾ ᱟᱨ ᱱᱩᱠᱤᱱ ᱫᱚ ᱢᱟᱹᱞᱤᱠ ᱠᱟᱱᱟ ᱠᱤᱱ ᱚᱲᱟᱜ ᱨᱤᱱ, ᱡᱟᱦᱟᱸ ᱱᱚᱰᱮ ᱵᱷᱟᱵᱤ ᱛᱟᱞᱮ ᱛᱟᱦᱮᱸ ᱞᱮᱱᱟᱭ, ᱱᱩᱠᱤᱱᱟᱜ ᱚᱲᱟᱜ ᱨᱮᱜᱮ ᱪᱮ ᱩᱯᱚᱨ ᱯᱷᱞᱳᱨ ᱨᱮ ᱱᱩᱠᱤᱱ ᱫᱚ ᱢᱟᱹᱞᱤᱠ ᱠᱟᱱᱟ ᱠᱤᱱ᱾ ᱟᱨ ᱱᱚᱰᱮ ᱠᱮᱣᱚᱱᱡᱷᱚᱨ ᱨᱮ ᱛᱟᱦᱮᱸ ᱠᱟᱛᱮ ᱦᱚᱸ ᱟᱹᱰᱤ ᱨᱟᱹᱥᱠᱟᱹ ᱠᱮᱜᱼᱟ ᱞᱮ, ᱡᱟᱦᱟᱸ ᱛᱤᱱᱟᱹᱜ ᱫᱤᱱ ᱜᱮ ᱛᱟᱦᱮᱸ ᱞᱮᱱᱟᱞᱮ, ᱜᱚᱴᱟ ᱫᱟᱬᱟᱱ ᱪᱟᱞᱟᱣ ᱦᱩᱭ ᱞᱮᱱᱟ᱾ ᱛᱚ ᱛᱮᱦᱮᱧ ᱫᱚ ᱞᱟᱥᱴ ᱠᱮᱣᱚᱱᱡᱷᱚᱨ ᱨᱮ ᱛᱟᱞᱮ, ᱚᱰᱚᱠ ᱠᱟᱱᱟᱞᱮ ᱱᱤᱛᱚᱜ ᱫᱚ᱾ ᱦᱩᱭᱩᱜ ᱠᱟᱱᱟ ᱛᱚ᱾ ᱟᱨ ᱟᱞᱮ ᱦᱚᱸ ᱫᱮᱡ ᱩᱛᱟᱹᱨ ᱮᱱᱟᱞᱮ, ᱱᱤᱛᱚᱜ ᱫᱚ ᱫᱩᱲᱩᱵ ᱮᱱᱟ ᱟᱞᱮ ᱡᱚᱛᱚ ᱦᱚᱲ, ᱥᱮ ᱥᱟᱢᱟᱱ ᱛᱟᱞᱮ ᱯᱤᱪᱷᱤ ᱨᱮᱜᱮ ᱞᱮ ᱥᱮ ᱪᱮᱫ ᱞᱮᱠᱟ? ᱥᱟᱢᱟᱱ ᱠᱚᱞᱮ ᱞᱟᱫᱮ ᱟᱠᱟᱜᱼᱟ᱾ ᱚ ᱦᱚ, ᱯᱤᱪᱷᱤ ᱨᱮ ᱜᱟᱫᱟ ᱢᱮᱱᱟᱜᱼᱟ ᱪᱮ? ᱦᱮᱸ᱾ ᱚᱱᱟ ᱞᱟᱹᱜᱤᱫ ᱵᱟᱭ ᱧᱮᱞᱚᱜ ᱠᱟᱱᱟ᱾ ᱟᱨ ᱱᱤᱛᱚᱜ ᱫᱚ ᱚᱰᱚᱠ ᱩᱛᱟᱹᱨᱚᱜ ᱠᱟᱱᱟᱞᱮ ᱱᱚᱰᱮ ᱱᱟᱦᱟᱜ, ᱦᱮᱸ ᱪᱮ, ᱟᱨ ᱧᱟᱯᱟᱢ ᱟᱵᱚ ᱥᱤᱫᱷᱟᱹ ᱰᱟᱭᱨᱮᱠᱴ ᱵᱟᱨᱤᱯᱟᱫᱟ ᱨᱮ ᱵᱟᱹᱦᱩ ᱛᱟᱠᱚ ᱚᱲᱟᱜ᱾ ᱜᱮ ᱯᱷᱨᱤ ᱛᱮ ᱛᱟᱞᱮ ᱜᱟᱹᱰᱤ ᱨᱮᱱᱟᱜ ᱴᱟᱭᱟᱨ ᱞᱮ ᱧᱟᱢ ᱢᱟ᱾ ᱟᱨ ᱱᱤᱛᱚᱝ ᱦᱩᱭᱮᱱᱟ ᱞᱟᱧᱪ ᱴᱟᱭᱤᱢ, ᱛᱚ ᱱᱤᱛᱚᱝ ᱫᱚ ᱫᱟᱠᱟ ᱞᱮ ᱡᱚᱢᱮᱜᱼᱟ ᱱᱟᱜ᱾ ᱜᱚᱜᱚ ᱛᱟᱹᱠᱤᱱ ᱫᱚ ᱰᱷᱳᱥᱟ, ᱡᱚᱞᱫᱤ ᱡᱚᱢᱚᱜᱼᱟ, ᱛᱚ ᱚᱱᱟᱜᱮ ᱡᱚᱢᱮᱜᱼᱟ ᱞᱮ, ᱯᱷᱤᱨ ᱱᱟᱜ ᱚᱰᱚᱠᱚᱜᱼᱟ ᱞᱮ ᱱᱚᱰᱮ ᱠᱷᱚᱱ᱾ ᱟᱫᱷᱟ ᱟᱲᱟᱜ ᱩᱛᱩ ᱠᱟᱱᱟ᱾ ᱟᱹᱰᱤ ᱥᱚᱠᱛᱚ ᱥᱩᱱᱩᱢ ᱟᱠᱟᱫ᱾ ᱛᱚ ᱦᱚᱞᱟ ᱧᱤᱫᱟᱹ ᱞᱮ ᱥᱮᱴᱮᱨ ᱮᱱᱟ, ᱮᱱᱠᱷᱟᱱ ᱫᱚ ᱚᱱᱟᱛᱮ ᱵᱟᱹᱧ ᱵᱞᱚᱜ ᱞᱟᱜᱼᱟ, ᱵᱟᱹᱧ ᱵᱷᱤᱰᱤᱭᱳ ᱞᱟᱜᱼᱟ᱾ ᱛᱚ ᱛᱮᱦᱮᱧ ᱜᱮ ᱱᱚᱜᱼᱚᱭ ᱛᱚᱨᱟ ᱱᱚᱣᱟ ᱫᱚᱥᱨᱟ ᱫᱤᱱ ᱛᱟᱞᱮ ᱱᱚᱰᱮ ᱜᱮ ᱱᱟᱦᱟᱜ, ᱦᱮᱸ ᱪᱮ᱾ ᱵᱟᱹᱦᱩ ᱛᱟᱠᱚ ᱚᱲᱟᱜ ᱱᱟᱦᱟᱜ ᱞᱩᱜᱽᱲᱤ ᱠᱚ ᱛᱟᱥᱮ ᱟᱠᱟᱱᱟ, ᱮᱥᱮᱫ ᱟᱠᱟᱱᱟ, ᱛᱚ ᱚᱱᱟ ᱞᱟᱹᱜᱤᱫ᱾ ᱛᱚ ᱱᱚᱜᱼᱚᱭ ᱱᱚᱣᱟ ᱛᱮᱦᱮᱧᱟᱜ ᱱᱟᱥᱛᱟ ᱫᱚ ᱱᱟᱦᱟᱜ ᱤᱰᱞᱤ, ᱦᱮᱸ ᱪᱮ, ᱟᱨ ᱱᱚᱣᱟ ᱫᱚ ᱱᱟᱦᱟᱜ ᱥᱚᱵᱽᱡᱤ, ᱥᱩᱴᱤ, ᱟᱹᱞᱩ ᱠᱚ ᱱᱟᱦᱟᱜ, ᱴᱟᱢᱟᱴᱚᱨ ᱠᱚ ᱢᱮᱱᱟᱜᱼᱟ᱾ ᱡᱚᱦᱟᱨ ᱜᱮ ᱥᱟᱱᱟᱢ ᱠᱚ᱾ ᱛᱮᱦᱮᱧᱟᱜ ᱤᱧᱟᱹᱜ ᱱᱟᱭᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ᱾ ᱟᱨ ᱟᱥᱟ ᱤᱧ ᱡᱚᱛᱚ ᱵᱮᱥ ᱜᱮ ᱢᱮᱱᱟᱜ ᱯᱮᱭᱟ, ᱤᱧ ᱦᱚᱸ ᱵᱮᱥ ᱜᱮ ᱢᱤᱱᱟᱹᱧᱟ᱾ ᱟᱨ ᱛᱮᱦᱮᱧ ᱫᱚ ᱱᱟᱦᱟᱜ ᱟᱞᱮᱭᱟᱜ ᱯᱷᱟᱥᱴ ᱰᱮ ᱠᱟᱱᱟ ᱛᱟᱞᱮ ᱱᱚᱰᱮ ᱵᱟᱨᱤᱯᱟᱫᱟ ᱦᱮᱡ ᱠᱟᱛᱮᱱ᱾ ᱵᱟᱹᱦᱩ ᱛᱟᱠᱚ ᱚᱲᱟᱜ ᱦᱮᱡ ᱠᱟᱱᱟᱞᱮ ᱱᱟᱦᱟᱜ ᱵᱟᱨᱤᱯᱟᱫᱟ᱾ ᱛᱚ ᱠᱮᱣᱚᱱᱡᱷᱚᱨ ᱠᱷᱚᱱ ᱱᱟᱦᱟᱜ ᱵᱟᱨᱤᱯᱟᱫᱟ ᱴᱨᱟᱱᱥᱯᱷᱟᱨ ᱮᱱᱟᱭ ᱥᱮ, ᱛᱚ ᱱᱤᱛᱚᱝ ᱫᱚ ᱵᱟᱨᱤᱯᱟᱫᱟ ᱱᱚᱰᱮ ᱜᱮ ᱛᱟᱦᱮᱱᱟᱭ᱾ ᱥᱟᱢᱟᱱ ᱠᱚ ᱟᱹᱜᱩ ᱠᱮᱜᱼᱟ ᱞᱮ ᱥᱮ᱾ ᱛᱚ ᱱᱤᱛᱚᱝ ᱟᱞᱮ ᱪᱟᱞᱟᱜ ᱠᱟᱱᱟᱞᱮ ᱠᱟᱹᱴᱤᱡ ᱫᱟᱬᱟ ᱵᱟᱲᱟ, ᱦᱮᱸ ᱪᱮ, ᱥᱟᱢ ᱴᱟᱭᱤᱢ ᱱᱟᱦᱟᱜ, ᱱᱤᱛᱚᱝ 4:30 ᱵᱟᱡᱟᱜ ᱠᱟᱱᱟ᱾ ᱛᱚ ᱦᱤᱡᱩᱜ ᱠᱟᱱᱟ ᱠᱚ ᱥᱟᱯᱲᱟᱣ ᱠᱟᱛᱮᱱ, ᱤᱧ ᱱᱚᱛᱮ ᱨᱮ ᱢᱤᱱᱟᱹᱧᱟ᱾ ᱟᱨ ᱛᱮᱦᱮᱧ ᱫᱚ ᱱᱟᱦᱟᱜ ᱢᱤᱫᱴᱤᱡ ᱪᱮᱫ ᱰᱮᱢ, ᱦᱮᱸ ᱥᱮ, ᱰᱮᱢ ᱞᱮ ᱪᱟᱞᱟᱜ ᱠᱟᱱᱟ᱾ ᱛᱚ ᱛᱮᱦᱮᱧ ᱫᱚ ᱚᱸᱰᱮᱱᱟᱜ ᱧᱮᱞ ᱟᱵᱚᱱ ᱦᱟᱸᱜ, ᱦᱮᱸ ᱥᱮ᱾ ᱡᱟᱦᱟᱸᱭ ᱱᱚᱛᱮ ᱨᱮᱱ ᱵᱟᱨᱤᱯᱟᱫᱟ ᱥᱟᱭᱤᱰ ᱨᱮᱱ ᱠᱟᱱᱟ ᱵᱚᱱ, ᱩᱱᱠᱩ ᱠᱚᱢᱟ ᱧᱮᱞ ᱟᱠᱟᱫ ᱜᱮᱭᱟ ᱠᱚ, ᱦᱮᱸ ᱥᱮ᱾ ᱛᱚ ᱟᱞᱮ ᱫᱚ ᱱᱟᱜ ᱵᱟᱞᱮ ᱧᱮᱞ ᱟᱠᱟᱫᱼᱟ᱾ ᱛᱚ ᱱᱤᱛᱚᱜ ᱚᱱᱟ ᱞᱟᱹᱜᱤᱫ ᱜᱮ ᱥᱟᱯᱲᱟᱣ ᱡᱩᱛ ᱠᱟᱱᱟᱞᱮ ᱟᱨ ᱪᱟᱞᱟᱜ ᱞᱟᱹᱜᱤᱫ ᱟᱞᱮ᱾ ᱛᱚ ᱪᱚᱞᱚ ᱵᱞᱚᱜ ᱨᱮ ᱛᱟᱦᱮᱱ ᱯᱮ ᱛᱟᱵᱚᱱ ᱟᱨ ᱫᱮᱠᱷᱟᱣ ᱟᱯᱮᱭᱟᱹᱧ ᱱᱟᱜ ᱚᱸᱰᱮᱱᱟᱜ ᱵᱞᱚᱜ᱾ ᱟᱨ ᱱᱤᱛᱚᱝ ᱞᱮ ᱚᱰᱚᱠ ᱮᱱᱟ ᱱᱟᱜ ᱡᱚᱛᱚ ᱦᱚᱲ, ᱦᱮᱸ ᱥᱮ, ᱥᱟᱯᱲᱟᱣ ᱡᱟᱣᱨᱟ ᱦᱩᱭᱮᱱᱟ᱾ ᱛᱚ ᱫᱟᱫᱟ ᱜᱟᱹᱰᱤ ᱚᱱᱛᱮ ᱢᱟᱲᱟᱝ ᱠᱷᱚᱱ ᱟᱹᱪᱩᱨᱮᱜᱼᱟ᱾ ᱛᱚ ᱟᱞᱮ ᱞᱮ ᱛᱤᱸᱜᱩ ᱟᱠᱟᱱᱟ ᱜᱟᱹᱰᱤ ᱨᱮ, ᱯᱷᱤᱨ ᱤᱭᱟᱹ, ᱯᱷᱤᱨ ᱚᱰᱚᱠᱚᱜᱼᱟ ᱞᱮ᱾ ᱟᱨ ᱟᱞᱮ ᱞᱮ ᱥᱮᱴᱮᱨ ᱮᱱᱟ ᱱᱟᱦᱟᱜ ᱱᱚᱜᱼᱚᱭ ᱱᱚᱰᱮ 32, ᱤᱱᱠᱟᱹ 45 ᱢᱤᱱᱤᱴ ᱨᱟᱥᱛᱟ ᱠᱟᱱᱟ, ᱦᱮᱸ ᱪᱮ᱾ ᱢᱟ ᱟᱬᱜᱚᱱ ᱯᱮ᱾ ᱡᱟᱹᱯᱤᱫ ᱠᱮᱫ ᱠᱤᱱ ᱵᱮᱴᱟ ᱛᱟᱹᱠᱤᱱ? ᱦᱮᱸ, ᱡᱟᱹᱯᱤᱫ᱾ ᱟᱨ ᱟᱞᱮ ᱞᱮ ᱥᱮᱴᱮᱨ ᱮᱱᱟ ᱵᱟᱞᱫᱤᱭᱟᱹ ᱰᱮᱢ, ᱟᱬᱜᱚᱱ ᱠᱟᱱᱟᱞᱮ ᱡᱚᱛᱚ ᱦᱚᱲ ᱜᱟᱹᱰᱤ ᱛᱮ᱾ ᱵᱮᱨᱮᱫ ᱩᱛᱟᱹᱨ ᱠᱮᱜᱼᱟᱭ, ᱵᱮᱨᱮᱫ ᱩᱛᱟᱹᱨ᱾ ᱟᱭ ᱦᱚᱯᱚᱱ ᱴᱟᱜ ᱢᱟ ᱡᱟᱹᱯᱤᱫ᱾ ᱱᱚᱛᱮ ᱨᱮ ᱜᱟᱹᱰᱤ ᱯᱟᱨᱠ ᱠᱟᱜᱼᱟ ᱞᱮ, ᱦᱮᱸ ᱪᱮ᱾ ᱱᱚᱣᱟ ᱫᱚ ᱠᱮᱱᱮᱞ ᱫᱟᱜ ᱞᱤᱸᱡᱤᱱ ᱠᱟᱱᱟ ᱱᱚᱱᱛᱮ᱾ ᱱᱚᱰᱮ ᱦᱟᱱᱛᱮ ᱪᱟᱞᱟᱣ ᱟᱠᱟᱱᱟ ᱟᱹᱰᱤ ᱡᱤᱞᱤᱧ᱾ ᱟᱨ ᱱᱚᱰᱮ ᱯᱟᱨᱚᱢ ᱡᱟᱭᱜᱟ ᱠᱟᱱᱟ ᱱᱟᱦᱟᱜ, ᱦᱮᱸ ᱥᱮ᱾ ᱟᱨ ᱱᱚᱣᱟ ᱱᱟᱦᱟᱜ ᱥᱩᱨ ᱨᱮ ᱱᱚᱣᱟ ᱵᱩᱨᱩ, ᱱᱚᱣᱟ ᱰᱩᱝᱨᱤ ᱞᱮᱠᱟ ᱢᱮᱱᱟᱜᱼᱟ᱾ ᱟᱨ ᱜᱟᱹᱰᱤ ᱯᱟᱨᱠᱤᱝ ᱮᱜᱼᱟ ᱞᱮ ᱚᱱᱛᱮ ᱥᱟᱭᱤᱰ ᱨᱮ᱾ ᱫᱟᱫᱟᱭ ᱯᱟᱨᱠᱤᱝ ᱮᱜᱼᱟ, ᱢᱟ ᱦᱤᱡᱩᱜ ᱠᱟᱱᱟᱭ᱾ ᱟᱨ ᱟᱞᱮ ᱞᱮ ᱪᱟᱞᱟᱜ ᱠᱟᱱᱟ᱾ ᱚᱱᱮ ᱛᱚᱨᱟ ᱞᱤᱸᱡᱤᱱ ᱠᱟᱱᱟ, ᱞᱮᱠᱤᱱ ᱱᱚᱛᱮ ᱠᱷᱚᱱ ᱵᱟᱭ ᱴᱷᱤᱠᱟᱹᱜ ᱠᱟᱱᱟ, ᱥᱩᱨ ᱥᱮᱴᱮᱨ ᱮᱱ ᱜᱮ ᱵᱚ᱾ ᱟᱨ ᱦᱚᱲ ᱦᱚᱸ ᱯᱩᱨᱟᱹ ᱥᱟᱸᱜᱮ ᱠᱚ ᱦᱮᱡ ᱟᱠᱟᱱᱟ, ᱯᱩᱨᱟᱹ ᱵᱷᱤᱲ᱾ ᱢᱟᱲᱟᱝ ᱨᱮ ᱢᱮᱱᱟᱜ ᱠᱤᱱᱟ ᱥᱟᱸᱜᱟᱛ ᱛᱟᱹᱠᱤᱱ᱾ ᱱᱚᱰᱮ ᱫᱚ ᱱᱟᱦᱟᱜ ᱵᱟᱹᱦᱩ ᱛᱟᱠᱚ ᱦᱮᱡ ᱟᱠᱟᱱ ᱫᱚ, ᱛᱚ ᱩᱱᱤ ᱵᱚᱭᱦᱟ ᱜᱮ᱾ ᱟᱨ ᱩᱱᱤ ᱫᱚ ᱱᱟᱦᱟᱜ ᱵᱟᱹᱦᱩᱣᱟᱜ ᱫᱟᱫᱟ ᱜᱤᱫᱽᱨᱟᱹ, ᱢᱟᱱᱮ ᱠᱤ ᱦᱳᱭ ᱫᱤᱫᱤ ᱜᱤᱫᱽᱨᱟᱹ ᱱᱟᱦᱟᱜ᱾ ᱠᱟᱹᱡ ᱠᱟᱹᱡ ᱫᱟᱜ ᱧᱩᱨᱩᱜ ᱠᱟᱱᱟ, ᱦᱮᱸ ᱪᱮ, ᱫᱟᱜ ᱟᱞᱮ ᱱᱚᱰᱮ ᱥᱮᱴᱮᱨ ᱠᱟᱛᱮᱱ ᱜᱮ ᱧᱟᱢ ᱠᱮᱫ ᱞᱮᱭᱟ, ᱯᱩᱥᱩᱨ ᱯᱩᱥᱩᱨ ᱛᱷᱚᱲᱟ ᱛᱷᱚᱲᱟ᱾ ᱟᱨ ᱱᱚᱜᱼᱚᱭ ᱧᱮᱞᱮᱫᱼᱟ ᱯᱮ ᱥᱮ, ᱩᱱᱟᱹᱜ ᱵᱷᱤᱲ, ᱮᱠᱫᱚᱢ ᱯᱩᱨᱟᱹ ᱜᱟᱹᱰᱤ ᱯᱮᱨᱮᱡ ᱟᱠᱟᱱᱟ ᱱᱚᱛᱮ ᱠᱷᱚᱱ ᱦᱟᱱᱛᱮ ᱦᱚᱸ ᱯᱩᱨᱟᱹ, ᱯᱩᱨᱟᱹ᱾ ᱟᱨ ᱱᱚᱰᱮ ᱫᱚᱠᱟᱱ ᱠᱚᱦᱚᱸ ᱢᱮᱱᱟᱜᱼᱟ, ᱫᱚᱠᱟᱱ ᱠᱚᱠᱚ ᱤᱭᱟᱹ ᱠᱟᱜ ᱠᱚ ᱡᱚᱢ ᱵᱟᱠᱷᱨᱟ ᱠᱚ ᱡᱟᱦᱟᱱᱟᱜ᱾ ᱫᱟᱜ ᱞᱤᱸᱡᱤᱱ ᱠᱟᱱ ᱛᱤᱱᱟᱹᱜ ᱪᱮᱦᱨᱟ ᱧᱮᱞᱚᱜ ᱠᱟᱱᱟ, ᱮᱠᱫᱚᱢ ᱮᱠ ᱱᱚᱢᱵᱚᱨ ᱵᱷᱤᱭᱩ ᱱᱚᱰᱮ ᱠᱷᱚᱱ ᱧᱮᱞᱮᱫᱼᱟ ᱯᱮ ᱥᱮ ᱮᱠᱫᱚᱢ᱾ ᱟᱯᱮ ᱦᱚᱸ ᱦᱤᱡᱩᱜ ᱯᱮ, ᱧᱮᱞ ᱯᱮ, ᱧᱮᱞ ᱤᱫᱤ ᱯᱮ, ᱟᱹᱰᱤ ᱢᱚᱡᱟ ᱡᱟᱭᱜᱟ ᱠᱟᱱᱟ᱾ ᱦᱳᱭ, ᱢᱟᱱᱮ ᱡᱟᱦᱟᱸᱭ ᱧᱮᱞ ᱠᱟᱜ ᱠᱚ ᱩᱱᱠᱩ ᱢᱟ ᱵᱟᱭ ᱦᱤᱡᱩᱜ ᱥᱟᱱᱟ ᱠᱚᱣᱟ, ᱡᱟᱦᱟᱸᱭ ᱠᱩᱥᱤᱭᱟᱜᱼᱟ ᱠᱚ, ᱢᱚᱱ ᱯᱚᱥᱚᱱᱫ ᱯᱞᱮᱥ ᱠᱟᱱᱟ ᱛᱟᱠᱚ, ᱛᱚ ᱩᱱᱤ ᱢᱟ ᱦᱤᱡᱩᱜ ᱥᱟᱱᱟᱭᱮ ᱜᱮᱭᱟ, ᱦᱮᱸ ᱪᱮ? ᱡᱟᱦᱟᱸᱭ ᱠᱚ ᱱᱟᱜ ᱵᱟᱯᱮ ᱧᱮᱞ ᱟᱠᱟᱫ, ᱩᱱᱠᱩ ᱠᱚᱧ ᱢᱮᱱᱮᱫᱼᱟ, ᱱᱟ ᱦᱤᱡᱩᱜ ᱯᱮ, ᱟᱹᱰᱤ ᱱᱟᱯᱟᱭ ᱵᱩᱡᱷᱟᱹᱜᱼᱟ, ᱦᱮᱸ ᱥᱮ? ᱱᱚᱝᱠᱟ ᱫᱟᱜ ᱫᱤᱱ ᱢᱟ ᱯᱩᱨᱟᱹ ᱯᱮᱨᱮᱡ ᱠᱚᱜᱼᱟ ᱥᱮ ᱫᱟᱜ, ᱮᱠᱫᱚᱢ ᱟᱹᱰᱤ ᱪᱮᱦᱨᱟ ᱧᱮᱞᱚᱜᱼᱟ᱾ ᱯᱷᱳᱴᱳ ᱵᱟᱲᱟ ᱠᱚᱦᱚᱸ ᱢᱤᱫᱴᱤᱡ ᱯᱤᱠᱪᱟᱨ ᱛᱟᱦᱮᱱ ᱛᱟᱵᱚᱱ, ᱦᱮᱸ ᱥᱮ? ᱟᱨ ᱱᱚᱰᱮ ᱫᱟᱜ ᱞᱟᱛᱟᱨ ᱞᱮ ᱟᱬᱜᱚ ᱞᱮᱱᱟ ᱛᱟᱦᱮᱸᱫ, ᱟᱹᱰᱤ ᱨᱟᱹᱥᱠᱟᱹ ᱵᱩᱡᱷᱟᱹᱣ ᱮᱱᱟ, ᱯᱩᱨᱟᱹ ᱫᱟᱜ ᱨᱮ ᱮᱠᱫᱚᱢ ᱰᱮᱜᱟ ᱰᱤᱯᱟᱹ ᱱᱤᱛᱚᱜ ᱫᱟᱜ ᱛᱮ ᱴᱷᱤᱠᱟᱹ ᱵᱟᱭ ᱴᱷᱤᱠᱟᱹᱜ ᱠᱟᱱᱟ, ᱮᱱᱦᱚᱸ ᱯᱩᱨᱟᱹ ᱢᱟᱥᱛᱤ ᱠᱮᱜᱼᱟ ᱞᱮ ᱮᱠᱫᱚᱢ, ᱩᱱᱟᱹᱜ ᱱᱟᱯᱟᱭ ᱡᱟᱭᱜᱟ ᱛᱟᱦᱮᱸ ᱞᱮᱱᱟ, ᱪᱮᱫ ᱤᱧ ᱞᱟᱹᱭ ᱟᱯᱮᱭᱟ᱾ ᱟᱨ ᱧᱮᱞ ᱡᱚᱝ ᱦᱚᱸ ᱩᱱᱟᱹᱜ ᱪᱮᱦᱨᱟ ᱧᱮᱞᱚᱜ ᱠᱟᱱᱟ ᱛᱟᱦᱮᱸᱫ ᱮᱠᱫᱚᱢ᱾ ᱤᱧ ᱢᱟ ᱟᱹᱰᱤᱧ ᱠᱩᱥᱤᱭᱟᱫᱟ, ᱢᱚᱱᱮ ᱠᱮᱫᱟ ᱡᱟᱭᱜᱟ ᱡᱟᱦᱟᱸ ᱠᱟᱱᱟ ᱪᱮ ᱩᱱᱟᱹᱜ ᱱᱟᱯᱟᱭ, ᱟᱨ ᱫᱟᱜ ᱞᱤᱸᱜᱤᱱ ᱛᱮ ᱩᱱᱟᱹᱜ ᱪᱮᱦᱨᱟ᱾ ᱢᱟᱱᱮ ᱱᱚᱰᱮ ᱫᱚ ᱦᱩᱱᱟᱹᱝ ᱵᱷᱤᱰᱤᱭᱳ ᱠᱚᱦᱚᱸ ᱵᱮᱱᱟᱣ ᱢᱮ, ᱥᱩᱴᱤᱝ ᱪᱟᱞᱟᱜ ᱢᱮ, ᱟᱹᱰᱤ ᱢᱚᱡᱽ ᱡᱟᱭᱜᱟ ᱯᱞᱮᱥ ᱛᱟᱦᱮᱸ ᱠᱟᱱᱟ᱾ ᱤᱧ ᱠᱩᱥᱤ ᱩᱛᱟᱹᱨ ᱮᱱᱟ᱾ ᱟᱨ ᱱᱤᱛᱚᱜ ᱱᱚᱛᱮ ᱯᱟᱥᱴᱟ ᱧᱮᱞᱟᱵᱚᱱ, ᱦᱮᱸ ᱪᱮ, ᱩᱱᱟᱹᱜ ᱱᱟᱯᱟᱭ ᱧᱮᱞᱚᱜ ᱠᱟᱱᱟ᱾ ᱱᱚᱰᱮ ᱪᱮᱛᱟᱱ ᱠᱷᱚᱱ ᱪᱮᱫ ᱞᱮᱠᱟ ᱧᱮᱞᱚᱜᱼᱟ, ᱥᱤᱲᱤ ᱠᱷᱚᱱ ᱫᱮᱡ ᱠᱟᱛᱮ᱾ ᱱᱚᱰᱮ ᱯᱩᱨᱟᱹ ᱦᱟᱱᱛᱮ, ᱯᱩᱨᱟᱹ ᱦᱟᱱᱟ ᱦᱟᱱᱛᱮ ᱜᱚᱴᱟ ᱯᱟᱥᱴᱟ ᱧᱮᱞᱚᱜᱼᱟ᱾ ᱟᱨ ᱱᱤᱛᱚᱝ ᱵᱚᱱ ᱧᱮᱞᱟ ᱪᱮᱛᱟᱱ ᱠᱷᱚᱱ ᱵᱷᱤᱭᱩ ᱛᱟᱵᱚᱱ, ᱱᱚᱰᱮ ᱠᱷᱚᱱ ᱪᱮᱫ ᱞᱮᱠᱟ᱾ ᱱᱚᱰᱮ ᱪᱮᱛᱟᱱ ᱫᱮᱡ ᱦᱩᱭ ᱠᱟᱱᱟ, ᱵᱟᱹᱭ ᱵᱟᱹᱭ ᱛᱟᱵᱚᱱ ᱛᱮ᱾ ᱦᱟᱱᱟ ᱛᱮᱜᱮ᱾ ᱚᱱᱟ ᱜᱮᱛᱚ ᱤᱧ ᱦᱚᱸ ᱵᱚᱛᱚᱨ ᱜᱤᱧ ᱧᱮᱞᱮᱫᱼᱟ᱾ ᱩᱱᱠᱩ ᱠᱚ ᱛᱟᱲᱟᱢ, ᱩᱱᱠᱩ ᱠᱩᱲᱤ ᱠᱚᱠᱚ ᱯᱟᱨᱚᱢᱮᱱᱟ ᱦᱟᱱᱟ ᱠᱚ᱾ ᱟᱨ ᱟᱞᱮ ᱱᱤᱛᱚᱝ ᱱᱚᱰᱮ ᱥᱤᱫᱷᱟᱹ ᱱᱚᱛᱮ ᱡᱟᱦᱟᱸ ᱛᱤᱸᱜᱩ ᱠᱟᱱᱟ ᱦᱚᱲ ᱠᱚ, ᱚᱱᱛᱮ ᱟᱬᱜᱚ ᱞᱮ ᱢᱮᱱᱮᱫᱼᱟ, ᱧᱮᱞ ᱟᱹᱜᱩ ᱪᱮᱫ ᱞᱮᱠᱟ ᱠᱚ ᱠᱟᱱᱟ ᱠᱚ᱾ ᱟᱹᱛᱩ ᱫᱚ ᱵᱟᱭ ᱟᱹᱛᱩᱣᱟ᱾ ᱱᱚᱰᱮ ᱥᱤᱲᱤ ᱢᱮᱱᱟᱜᱼᱟ ᱦᱟᱸᱜ, ᱱᱚᱝᱠᱟ ᱛᱮ ᱟᱬᱜᱚᱱ ᱞᱟᱹᱜᱤᱫ ᱟᱞᱮ᱾ ᱟᱞᱚᱢ ᱚᱱᱠᱟᱜᱼᱟ᱾ ᱦᱮᱸ ᱪᱮ? ᱟᱨ ᱱᱚᱝᱠᱟ ᱛᱮ ᱠᱟᱹᱡ ᱛᱟᱲᱟᱢ ᱧᱚᱜ ᱟᱞᱮ, ᱱᱚᱰᱮᱱᱟᱜ ᱵᱷᱤᱭᱩ ᱛᱟᱵᱚᱱ, ᱦᱮᱸ ᱪᱮ? ᱠᱟᱹᱴᱤᱡ ᱱᱚᱰᱮ ᱦᱮᱡ ᱟᱠᱟᱱᱟ ᱵᱚ ᱡᱚᱠᱷᱚᱱ, ᱠᱷᱟᱱ ᱱᱚᱣᱟ ᱨᱮᱭᱟᱜ ᱞᱟᱵᱷ ᱦᱚᱸ ᱩᱴᱷᱟᱹᱣ ᱫᱚᱨᱠᱟᱨ, ᱟᱨ ᱢᱚᱡᱟ ᱦᱚᱸ᱾ ᱵᱟᱹᱭ ᱵᱟᱹᱭ ᱛᱮ ᱥᱟᱸᱜᱟᱛ ᱛᱮᱠᱤᱱ ᱟᱬᱜᱚᱱ ᱠᱟᱱᱟ ᱠᱤᱱ᱾ ᱟᱨ ᱱᱩᱭ ᱵᱮᱴᱟ ᱫᱚ ᱱᱟᱦᱟᱜ ᱫᱤᱫᱤ ᱜᱤᱫᱽᱨᱟᱹ ᱠᱟᱱᱟᱭ, ᱵᱟᱹᱦᱩᱭᱤᱡ ᱦᱤᱞᱤ ᱜᱤᱫᱽᱨᱟᱹ ᱱᱟᱦᱟᱜ, ᱦᱮᱸ ᱪᱮ? ᱟᱹᱜᱩ ᱠᱟᱜ᱾ ᱮᱭ, ᱛᱟᱲᱟᱢ ᱟᱠᱟᱫ ᱞᱮ᱾ ᱟᱨ ᱛᱟᱲᱟᱢ ᱡᱚᱠᱷᱚᱱ ᱩᱱᱟᱹᱜ ᱵᱚᱛᱚᱨ ᱵᱩᱡᱷᱟᱹᱜ ᱠᱟᱱᱟ ᱛᱟᱦᱮᱱ, ᱪᱮᱫ ᱤᱧ ᱢᱮᱱᱟ, ᱞᱮᱠᱤᱱ ᱢᱚᱡᱟ ᱦᱚᱸ ᱵᱩᱡᱷᱟᱹᱜ ᱠᱟᱱᱟ᱾ ᱦᱮᱸ᱾ ᱟᱨ ᱱᱤᱛᱚᱝ ᱫᱚᱞᱮ ᱟᱬᱜᱚᱱ ᱠᱟᱱᱟ, ᱦᱮᱸ ᱪᱮ, ᱱᱚᱰᱮ ᱠᱷᱚᱱ ᱧᱮᱞ ᱵᱟᱲᱟ ᱦᱩᱭᱱᱟ, ᱯᱷᱳᱴᱳ ᱠᱷᱤᱪᱟᱹᱣ ᱵᱟᱲᱟ ᱦᱩᱭᱱᱟ, ᱟᱹᱰᱤ ᱜᱷᱟᱹᱲᱤᱡ ᱢᱮᱱᱟᱜ ᱞᱮᱭᱟ᱾ ᱛᱚ ᱱᱤᱛᱚᱝ ᱫᱚ ᱟᱬᱜᱚᱱ ᱠᱟᱱᱟ ᱱᱟᱦᱟᱜ ᱞᱮ᱾ ᱟᱨ ᱟᱬᱜᱚ ᱠᱟᱛᱮᱫ ᱚᱰᱚᱠ ᱦᱩᱭᱩᱜᱼᱟ, ᱟᱹᱭᱩᱵ ᱦᱚᱸ ᱟᱹᱭᱩᱵ ᱤᱫᱤᱜ ᱠᱟᱱᱟ᱾ ᱛᱚ ᱪᱚᱞᱚ ᱵᱚᱱ᱾ ᱮᱴᱟᱜ ᱠᱚᱫᱚ ᱱᱚᱰᱮ ᱜᱮ ᱢᱮᱱᱟᱜ ᱠᱚᱣᱟ, ᱛᱤᱸᱜᱩ ᱠᱟᱱᱟ ᱠᱚ᱾ ᱟᱨ ᱫᱟᱬᱟᱱ ᱠᱷᱚᱱ ᱦᱮᱡ ᱠᱟᱛᱮ ᱱᱤᱛᱚᱝ ᱫᱚ ᱯᱟᱯᱲᱤ ᱡᱚᱢᱟ ᱵᱟᱨᱤᱯᱟᱫᱟ ᱨᱮᱭᱟᱜ᱾ ᱛᱚ ᱱᱚᱰᱮ ᱴᱮᱥᱴ ᱞᱟᱹᱜᱤᱫ ᱱᱚᱛᱮᱱᱟᱜ ᱠᱩᱪ ᱟᱞᱟᱜᱽ ᱜᱮᱭᱟ, ᱵᱷᱟᱵᱤ ᱢᱮᱱᱮᱫᱼᱟᱭ᱾ ᱛᱚ ᱱᱚᱛᱮᱱᱟᱜ ᱯᱟᱯᱲᱤ ᱧᱮᱞᱟ, ᱦᱮᱸ ᱪᱮ, ᱯᱩᱨᱟᱹ ᱠᱨᱟᱧᱪᱤ ᱠᱨᱟᱧᱪᱤ ᱮᱢᱮᱜᱼᱟᱭ ᱚᱱᱟ ᱯᱟᱯᱲ ᱠᱚ, ᱦᱮᱸ ᱪᱮ, ᱫᱟᱹᱦᱤ ᱠᱚ ᱮᱢ ᱠᱟᱛᱮ ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱛᱮᱦᱮᱧᱟᱜ ᱵᱞᱚᱜ ᱱᱚᱰᱮ ᱜᱤᱧ ᱮᱱᱰ᱾